ᱤᱧ ᱫᱚ ᱚᱠᱟ ᱡᱚᱱᱚᱢ ᱨᱮ ᱪᱮᱫ ᱤᱧ ᱯᱟᱯ ᱞᱮᱫ ᱛᱮ, ᱪᱮᱫ ᱤᱧ ᱠᱟᱹᱭ ᱵᱟᱹᱲᱤᱡ ᱞᱮᱫ ᱛᱮ, ᱟᱢ ᱛᱮᱦᱮᱧ ᱪᱩᱴ ᱯᱟᱨᱟᱠᱟᱞᱟ ᱦᱟᱨᱠᱮᱛ ᱮᱢ ᱮᱢᱟᱹᱧ ᱠᱟᱱᱟ᱾ ᱵᱚᱠᱚᱧ ᱛᱤᱧ, ᱟᱹᱰᱤ ᱢᱟᱨᱟᱝ ᱮ ᱪᱟᱹᱠᱨᱤ ᱟᱠᱟᱫᱼᱟ᱾ ᱮᱱᱛᱮ ᱨᱮᱦᱚᱸ ᱤᱧ ᱫᱚ ᱡᱟᱹᱲᱤ ᱡᱟᱹᱯᱩᱫ ᱥᱟᱦᱟᱣ ᱠᱟᱛᱮ ᱡᱟᱯᱟᱜ ᱡᱮᱨᱮᱫ ᱵᱟᱲᱟᱭ ᱠᱟᱹᱱᱟᱹᱧ ᱱᱚᱣᱟ ᱨᱟᱹᱯᱩᱫ ᱠᱩᱢᱵᱟᱹ ᱚᱲᱟᱜ ᱨᱮ᱾ ᱫᱤᱥᱚᱢ ᱯᱮᱲᱟ, ᱱᱚᱣᱟ ᱦᱩᱭᱩᱜ ᱠᱟᱱᱟ ᱢᱚᱭᱩᱨᱵᱷᱚᱸᱡᱽ ᱰᱤᱥᱴᱨᱤᱠᱴ ᱨᱮᱭᱟᱜ ᱠᱷᱩᱱᱴᱟ ᱵᱞᱚᱠ, ᱱᱚᱣᱟ ᱠᱚᱨᱠᱩᱪᱤᱭᱟᱹ ᱡᱤᱯᱤ ᱨᱮᱭᱟᱜ ᱱᱚᱣᱟ ᱦᱩᱭᱩᱜ ᱠᱟᱱᱟ ᱡᱷᱟᱨᱱᱟᱰᱤ ᱟᱹᱛᱩ᱾ ᱡᱟᱦᱟᱸ ᱡᱷᱟᱨᱱᱟᱰᱤ ᱟᱹᱛᱩ ᱨᱮ ᱛᱮᱦᱮᱧ ᱰᱤᱲᱢᱤ ᱞᱮᱠᱟᱱ ᱫᱩᱠ ᱧᱩᱨ ᱟᱠᱟᱱᱟ᱾ ᱚᱱᱟ ᱫᱩᱠ ᱦᱩᱭᱩᱜ ᱠᱟᱱᱟ ᱡᱟᱦᱟᱸᱭ ᱨᱟᱢᱪᱚᱸᱫᱽᱨᱚ ᱢᱩᱨᱢᱩ ᱜᱚᱢᱠᱮ ᱛᱤᱠᱤᱱ ᱛᱮᱦᱮᱧ ᱦᱟᱱᱟᱯᱩᱨᱤ ᱛᱮᱠᱤᱱ ᱪᱟᱞᱟᱣ ᱮᱱᱟ᱾ ᱩᱱᱠᱤᱱ ᱨᱟᱢᱪᱚᱸᱫᱽᱨᱚ ᱢᱩᱨᱢᱩ ᱛᱤᱠᱤᱱ ᱡᱟᱨᱯᱟ, ᱚᱯᱮᱨᱟ, ᱥᱟᱨᱚ ᱟᱧᱪᱟᱨ, ᱠᱤᱭᱟᱹ ᱥᱤᱸᱫᱩᱨ, ᱢᱟᱨᱟᱝ ᱵᱩᱨᱩ, ᱚᱱᱠᱟᱱ ᱚᱯᱮᱨᱟ ᱠᱚᱨᱮ ᱟᱭᱢᱟ ᱦᱤᱨᱳ ᱵᱷᱩᱢᱤᱠᱟ ᱛᱮᱵᱚ ᱧᱮᱞ ᱞᱮᱫ ᱠᱤᱱᱟ, ᱡᱟᱦᱟᱸ ᱠᱷᱚᱱ ᱨᱟᱹᱥᱠᱟᱹ ᱩᱱᱠᱤᱱ ᱢᱤᱫ ᱡᱟᱛᱨᱟ ᱯᱟᱹᱴᱤ ᱢᱟᱹᱞᱤᱠ ᱠᱤᱱ ᱥᱮᱴᱮᱨ ᱟᱠᱟᱱᱟ᱾ ᱩᱱᱠᱤᱱ ᱠᱤᱱ ᱞᱟᱹᱭᱮᱫ ᱛᱟᱦᱮᱸᱫ 200 ᱜᱚᱴᱟᱝ ᱯᱨᱟᱭᱤᱡᱽ ᱠᱚ ᱟᱹᱜᱩ ᱞᱮᱫ ᱛᱟᱦᱮᱸᱫ᱾ ᱡᱟᱦᱟᱸᱭ ᱨᱟᱢ ᱵᱟᱹᱵᱩ ᱛᱤᱠᱤᱱᱟᱜ ᱵᱚᱦᱤ ᱨᱮᱭᱟᱜ ᱧᱩᱛᱩᱢ ᱛᱟᱦᱮᱸ ᱠᱟᱱᱟ ᱠᱟᱝᱜᱟᱞ᱾ ᱜᱚᱢᱠᱮ, ᱱᱟᱥᱮᱱᱟᱜ ᱵᱤᱱ ᱦᱤᱡᱩᱜᱼᱟ ᱟᱹᱞᱤᱧ ᱥᱩᱨ ᱛᱮ᱾ ᱠᱤᱥᱟᱱ ᱵᱷᱟᱭ, ᱠᱤᱥᱟᱱ ᱵᱷᱟᱭ᱾ ᱪᱮᱫ ᱵᱤᱱ ᱢᱮᱱᱟ ᱜᱚᱢᱠᱮ? ᱪᱮᱫ ᱵᱤᱱ ᱢᱮᱱᱟ ᱜᱚᱢᱠᱮ? ᱟᱹᱰᱤ ᱫᱩᱠ ᱨᱮᱭᱟᱜ ᱠᱟᱛᱷᱟ᱾ ᱛᱚ, ᱱᱚᱝᱠᱟᱱ ᱦᱤᱨᱳᱭ ᱛᱟᱦᱮᱸ ᱠᱟᱱᱟ, ᱠᱮᱨᱮᱠᱴᱟᱨ ᱦᱤᱨᱳ ᱛᱮᱦᱚᱸ, ᱢᱟᱱᱮ, ᱡᱚᱛᱚ ᱞᱮᱠᱟᱱᱟᱜ ᱨᱳᱞᱮ ᱨᱳᱞ ᱫᱟᱲᱮᱭᱟᱜ ᱛᱟᱦᱮᱸᱫ᱾ ᱡᱟᱦᱟᱸᱭᱟᱜ ᱨᱳᱞ ᱛᱮ ᱢᱤᱫ ᱰᱚᱸᱰᱮᱠ ᱨᱮᱜᱮ ᱢᱤᱫᱴᱟᱝ ᱨᱳᱞ ᱨᱮ ᱦᱤᱰᱤᱨ ᱦᱤᱰᱤᱨ ᱢᱮᱫ ᱫᱟᱜ ᱡᱚᱨᱚᱜ ᱠᱟᱱ ᱛᱟᱠᱚ ᱛᱟᱦᱮᱸᱫ᱾ ᱛᱟᱨ ᱢᱟᱱᱮ ᱟᱸᱡᱚᱢᱮᱫ ᱛᱟᱦᱮᱸᱫ ᱵᱚᱱ ᱡᱷᱚᱛᱚ ᱯᱨᱚᱠᱟᱨ, ᱟᱹᱠᱤᱱ ᱯᱷᱟᱫᱟᱨ ᱠᱮᱨᱮᱠᱴᱚᱨ ᱠᱷᱚᱱ ᱦᱤᱨᱳ, ᱠᱚᱢᱮᱰᱤ, ᱵᱷᱤᱞᱤᱭᱟᱱ, ᱡᱷᱚᱛᱚ ᱞᱮᱠᱟᱱᱟᱜ ᱠᱟᱹᱢᱤ ᱢᱤᱫ ᱳᱰᱤᱥᱟ ᱛᱮᱦᱮᱧ ᱢᱤᱫ ᱯᱟᱦᱴᱟ ᱫᱟᱥᱟᱣ ᱟᱠᱟᱱ ᱞᱮᱠᱟ ᱵᱩᱡᱷᱟᱹᱜ ᱠᱟᱱᱟ᱾ ᱱᱩᱠᱤᱱ ᱜᱚᱢᱠᱮ ᱡᱟᱛᱨᱟ ᱯᱟᱹᱴᱤ ᱢᱟᱹᱞᱤᱠ ᱠᱤᱱ ᱦᱮᱡ ᱞᱮᱱ ᱛᱟᱦᱮᱸᱫ᱾ ᱟᱹᱞᱤᱧᱟᱜ ᱴᱤᱢ ᱨᱮ ᱡᱟᱦᱟᱸᱭ ᱢᱤᱫᱴᱟᱝ ᱮᱠ ᱱᱚᱢᱵᱚᱨ, ᱢᱟᱱᱮ, ᱥᱴᱮᱱᱰ ᱮᱠᱴᱚᱨ ᱢᱤᱫᱴᱟᱝ ᱜᱮ ᱛᱟᱦᱮᱸ ᱠᱟᱱᱟ᱾ ᱛᱮᱦᱮᱧ ᱟᱞᱮ ᱩᱱᱤ ᱠᱷᱟᱹᱛᱤᱨ ᱛᱮᱦᱮᱧ ᱟᱹᱰᱤ ᱫᱩᱠ ᱞᱮ ᱟᱹᱭᱠᱟᱹᱣᱮᱫᱼᱟ, ᱟᱹᱰᱤ ᱫᱩᱠ ᱞᱮ ᱵᱩᱡᱷᱟᱹᱣᱮᱫᱼᱟ᱾ ᱵᱤᱦᱟᱨ, ᱵᱮᱝᱜᱚᱞ, ᱡᱷᱟᱲᱠᱷᱚᱸᱰ, ᱟᱥᱟᱢ, ᱳᱰᱤᱥᱟ ᱢᱤᱫ ᱧᱩᱛᱩᱢᱟᱱ ᱨᱩᱥᱤᱠᱟ ᱠᱤᱱ ᱛᱟᱦᱮᱸ ᱠᱟᱱᱟ ᱩᱱᱠᱤᱱ ᱨᱟᱢᱪᱚᱸᱫᱽᱨᱚ ᱢᱩᱨᱢᱩ᱾ ᱱᱚᱣᱟ ᱱᱤᱭᱩᱡᱽ ᱯᱟᱦᱴᱟ ᱠᱷᱚᱱ ᱟᱹᱠᱤᱱ ᱴᱷᱮᱱ ᱱᱮᱦᱚᱨ ᱛᱟᱦᱮᱸᱭᱮᱱᱟ, ᱦᱟᱱᱟᱯᱩᱨᱤ ᱨᱮ ᱡᱮᱢᱚᱱ ᱡᱟᱝ ᱵᱟᱦᱟ ᱨᱮᱭᱟᱲ ᱜᱮ ᱛᱟᱦᱮᱱ ᱢᱟ, ᱪᱟᱨᱟ ᱢᱟᱨᱟ ᱠᱤᱱ ᱧᱟᱢ ᱡᱚᱝ ᱢᱟ᱾ ᱟᱹᱞᱤᱧ ᱜᱮ ᱚᱱᱟ ᱟᱹᱛᱩ ᱛᱟᱞᱟ ᱠᱷᱚᱱ ᱡᱚᱜᱽᱫᱤᱥ ᱢᱩᱨᱢᱩ, ᱥᱟᱱᱟᱢ ᱠᱚ ᱡᱚᱦᱟᱨ᱾ ᱟᱹᱛᱩ ᱨᱤᱱᱤᱡ ᱢᱟᱹᱡᱷᱤ ᱜᱚᱢᱠᱮ ᱠᱟᱱᱟᱞᱤᱧ᱾ ᱢᱟᱹᱡᱷᱤ ᱠᱟᱱᱟᱵᱤᱱ᱾ ᱨᱟᱢ ᱵᱟᱹᱵᱩ ᱛᱟᱹᱠᱤᱱᱟᱜ ᱜᱷᱚᱴᱚᱱ ᱪᱮᱫ ᱞᱮᱠᱟ, ᱢᱟ ᱞᱟᱹᱭ ᱢᱟᱥᱮ ᱞᱟᱹᱭ ᱵᱤᱱ᱾ ᱜᱷᱚᱴᱚᱱ ᱫᱚ ᱱᱩᱠᱤᱱ ᱫᱚ ᱢᱟᱱᱮ ᱦᱚᱴᱟᱛ ᱜᱮ ᱱᱚᱣᱟ ᱜᱷᱚᱴᱚᱱᱟ ᱫᱚ ᱦᱩᱭ ᱠᱟᱱᱟ᱾ ᱦᱚᱞᱟ ᱟᱹᱭᱩᱵ 7 ᱵᱟᱡᱮ ᱜᱟᱱ ᱥᱚᱢᱚᱭ, ᱢᱟᱱᱮ ᱟᱡᱟᱜ ᱫᱟᱠᱟ ᱡᱚᱢ ᱴᱟᱭᱤᱢ, ᱫᱟᱠᱟ ᱡᱚᱢ ᱡᱚᱢ ᱛᱮᱜᱮ ᱢᱟᱱᱮ ᱵᱟᱝ ᱴᱷᱤᱠᱮ ᱵᱩᱡᱷᱟᱹᱣ ᱠᱮᱜᱼᱟ᱾ ᱤᱱᱟᱹ ᱯᱚᱨᱮ ᱱᱚᱣᱟ ᱩᱫᱽᱲᱟ ᱞᱮ ᱤᱫᱤ ᱞᱮᱫᱮᱭᱟᱞᱮ᱾ ᱚᱸᱰᱮ ᱰᱟᱠᱛᱚᱨ ᱠᱷᱟᱱᱟ ᱨᱮ ᱟᱹᱰᱤ ᱜᱷᱟᱹᱲᱤᱡ ᱦᱚᱸ ᱵᱟᱭ ᱥᱚᱢᱚᱭ ᱞᱮᱱᱟ, ᱵᱟᱹᱨᱯᱟᱫᱟ ᱦᱩᱱᱟᱹᱝ ᱠᱚ ᱵᱷᱮᱡᱟ ᱞᱮᱭᱟ ᱠᱚ ᱢᱮᱱᱛᱮ, ᱤᱱᱟᱹᱜ ᱨᱮᱜᱮ ᱚᱸᱰᱮ ᱜᱮ ᱵᱚᱸᱜᱟᱭᱮᱱᱟ᱾ ᱟᱹᱰᱤ ᱢᱟᱨᱟᱝ ᱨᱩᱥᱤᱠᱟ ᱠᱤᱱ ᱛᱟᱦᱮᱸ ᱠᱟᱱᱟ᱾ ᱟᱹᱰᱤ ᱡᱟᱛᱨᱟ ᱨᱮᱫᱚ ᱟᱹᱰᱤ ᱜᱟᱱ ᱨᱩᱥᱤᱠᱟ ᱠᱤᱱ ᱛᱟᱦᱮᱸ ᱞᱮᱱᱟ ᱠᱤᱱ, ᱟᱨ ᱱᱩᱠᱤᱱ ᱜᱮ ᱟᱹᱰᱤ ᱫᱚᱠᱤᱱ ᱥᱟᱡᱟᱣ ᱞᱮᱫ ᱛᱟᱦᱮᱸᱫ᱾ ᱢᱟᱹᱡᱷᱤ ᱵᱟᱵᱟ ᱦᱤᱥᱟᱹᱵ ᱛᱮ ᱪᱮᱫ ᱵᱤᱱ ᱢᱮᱱᱟ ᱨᱟᱢ ᱵᱟᱹᱵᱩ ᱤᱫᱤ ᱠᱟᱛᱮ? ᱟᱫᱚ ᱢᱟᱹᱡᱷᱤ ᱵᱟᱵᱟ ᱦᱤᱥᱟᱹᱵ ᱨᱮ ᱟᱹᱞᱤᱧ ᱨᱟᱢ ᱵᱟᱹᱵᱩ ᱛᱤᱠᱤᱱᱟᱜ ᱟᱹᱰᱤ ᱜᱟᱱ ᱫᱩᱠ ᱞᱤᱧ ᱵᱩᱡᱷᱟᱹᱣᱮᱫᱼᱟ ᱞᱤᱧ᱾ ᱟᱨ ᱚᱱᱟ ᱥᱟᱞᱟᱜ ᱛᱮ ᱟᱠᱚᱣᱟᱜ ᱯᱚᱨᱤᱵᱟᱨ ᱨᱮ ᱟᱹᱠᱤᱱ ᱨᱮᱱ ᱛᱤᱱᱟᱹᱜ ᱜᱤᱫᱽᱨᱟᱹ ᱯᱤᱫᱽᱨᱟᱹ ᱢᱮᱱᱟᱜ ᱠᱚᱣᱟ? ᱟᱹᱠᱤᱱ ᱨᱮᱱ ᱜᱤᱫᱽᱨᱟᱹ ᱯᱤᱫᱽᱨᱟᱹ ᱢᱤᱫᱴᱟᱝ ᱜᱮᱛᱟᱭ ᱠᱩᱲᱤ ᱜᱤᱫᱽᱨᱟᱹ ᱟᱨ ᱮᱨᱟ ᱛᱟᱭ ᱢᱤᱫᱴᱟᱝ᱾ ᱵᱟᱹᱜᱤ ᱦᱚᱴᱚᱣᱟᱫ ᱠᱤᱱᱟ᱾ ᱵᱟᱹᱜᱤ ᱦᱚᱴᱚᱣᱟᱫ ᱠᱤᱱᱟ᱾ ᱟᱨ ᱱᱚᱝᱠᱟᱱ ᱠᱚᱲᱟᱠᱟᱨ ᱧᱟᱢᱚᱜ ᱟᱞᱜᱟ ᱜᱮᱭᱟ ᱪᱮ ᱠᱚᱥᱴᱚ ᱜᱮᱭᱟ? ᱱᱚᱝᱠᱟᱱ ᱠᱚᱲᱟᱠᱟᱨ ᱧᱟᱢᱚᱜ ᱫᱚ ᱟᱹᱰᱤ ᱜᱟᱱ ᱠᱚᱥᱴᱚ ᱧᱚᱜ ᱜᱮᱭᱟ᱾ ᱱᱩᱠᱤᱱ ᱞᱮᱠᱟᱱ ᱠᱚ᱾ ᱱᱩᱠᱤᱱ ᱞᱮᱠᱟᱱ ᱠᱚ᱾ ᱩᱯᱨᱩᱢ ᱫᱚ ᱟᱹᱛᱩ ᱨᱮᱠᱚ ᱦᱚᱦᱚ ᱞᱤᱧᱟ ᱢᱮᱰᱟᱢ ᱦᱮᱢᱵᱨᱚᱢ ᱟᱨ ᱡᱟᱛᱨᱟ ᱫᱚ ᱠᱚᱲᱟ ᱠᱚᱱᱮ ᱦᱮᱢᱵᱨᱚᱢ᱾ ᱛᱮᱦᱮᱧ ᱨᱟᱢ ᱵᱟᱹᱵᱩ ᱛᱤᱠᱤᱱᱟᱜ ᱜᱷᱚᱴᱚᱱ ᱦᱩᱭᱮᱱᱟ, ᱪᱮᱫ ᱠᱚ ᱪᱮᱫ ᱞᱮᱠᱟ ᱚᱥᱩᱵᱤᱫᱷᱟ? ᱚᱱᱟ ᱫᱚ ᱦᱚᱴᱟᱛ ᱜᱮ ᱦᱩᱭᱮᱱ ᱛᱟᱹᱠᱤᱱᱟ᱾ ᱪᱮᱫ ᱠᱚᱵᱤᱱ ᱵᱟᱲᱟᱭᱟ ᱞᱟᱹᱭ ᱵᱤᱱ? ᱟᱫᱚ ᱦᱚᱴᱟᱛ ᱜᱮ ᱦᱩᱭᱱᱟ, ᱦᱚᱴᱟᱛ ᱜᱮ ᱱᱚᱝᱠᱟ ᱠᱤᱱ ᱵᱷᱤᱸᱫᱟᱹᱲᱮᱱᱟ, ᱵᱷᱤᱸᱫᱟᱹᱲ ᱯᱚᱨᱮ ᱦᱚᱥᱯᱤᱴᱟᱞ ᱤᱫᱤ ᱦᱩᱭᱱᱟ, ᱦᱚᱥᱯᱤᱴᱟᱞ ᱨᱮ ᱩᱫᱽᱲᱟ ᱤᱫᱤ ᱦᱩᱭ ᱞᱮᱱᱟ, ᱟᱫᱚ ᱩᱫᱽᱲᱟ ᱨᱮ ᱦᱟᱸᱜ ᱠᱤᱱ ᱰᱮᱛᱷ ᱟᱠᱟᱱᱟ᱾ ᱩᱱᱠᱤᱱ ᱢᱤᱫ ᱠᱚᱲᱟᱠᱟᱨ ᱠᱤᱱ ᱛᱟᱦᱮᱸ ᱠᱟᱱᱟ᱾ ᱚᱠᱟ ᱚᱠᱟ ᱯᱟᱨᱴᱤ ᱠᱚᱨᱮ ᱠᱤᱱ ᱛᱟᱦᱮᱸ ᱠᱟᱱᱟ? ᱟᱹᱫᱤᱢ ᱟᱨ ᱡᱟᱨᱯᱟ ᱚᱯᱮᱨᱟ, ᱥᱟᱨᱚ ᱟᱧᱪᱟᱨ ᱚᱯᱮᱨᱟ, ᱢᱟᱨᱟᱝ ᱵᱩᱨᱩ ᱚᱯᱮᱨᱟ, ᱚᱱᱠᱟ ᱟᱹᱰᱤ ᱜᱟᱱ᱾ ᱠᱤᱭᱟᱹ ᱥᱤᱸᱫᱩᱨ ᱚᱯᱮᱨᱟ, ᱚᱱᱠᱟ ᱟᱹᱰᱤ ᱜᱟᱱ᱾ ᱟᱹᱠᱤᱱ ᱡᱚᱛᱚ ᱠᱷᱚᱱ ᱱᱟᱯᱟᱭ ᱵᱩᱦᱤ ᱟᱹᱠᱤᱱ ᱠᱤᱱ ᱨᱳᱞ ᱞᱮᱫᱼᱟ, ᱪᱮᱫ ᱵᱩᱦᱤ ᱛᱟᱦᱮᱸ? ᱟᱹᱠᱤᱱᱟᱜ ᱵᱩᱦᱤ ᱫᱚ ᱦᱩᱭᱩᱜ ᱠᱟᱱᱟ ᱵᱤᱫᱟᱹᱭ ᱵᱮᱲᱟ ᱢᱤᱫ ᱫᱷᱟᱣ ᱟᱞᱚᱢ ᱡᱚᱨᱚᱭᱟ᱾ ᱚᱠᱚᱭ ᱚᱯᱮᱨᱟ? ᱟᱹᱫᱤᱢ ᱟᱨ ᱡᱟᱨᱯᱟ ᱚᱯᱮᱨᱟ᱾ ᱟᱹᱠᱤᱱᱟᱜ ᱥᱩᱯᱟᱨ ᱦᱤᱴ ᱵᱩᱦᱤ ᱛᱟᱦᱮᱸ ᱠᱟᱱᱟ᱾ ᱟᱹᱠᱤᱱᱟᱜ ᱥᱩᱯᱟᱨ ᱦᱤᱴ ᱵᱩᱦᱤ ᱛᱟᱦᱮᱸ ᱠᱟᱱᱟ᱾ ᱪᱮᱫ ᱵᱤᱱ ᱢᱮᱱᱟ ᱨᱟᱢ ᱵᱟᱹᱵᱩ ᱧᱩᱛᱩᱢ ᱛᱮ, ᱪᱮᱫ ᱵᱤᱱ ᱢᱮᱱᱟ? ᱟᱫᱚ ᱟᱹᱞᱤᱧ ᱨᱟᱢ ᱵᱟᱹᱵᱩ ᱯᱟᱦᱴᱟ ᱛᱮ ᱞᱤᱧ ᱞᱟᱹᱭᱟ, ᱱᱚᱝᱠᱟᱱ ᱨᱩᱥᱤᱠᱟ ᱟᱨ ᱱᱚᱝᱠᱟᱱ ᱠᱚᱲᱟᱠᱟᱨ ᱟᱵᱚ ᱡᱟᱛᱨᱟ ᱡᱚᱜᱚᱛ ᱨᱮ ᱧᱟᱢᱚᱜ ᱫᱚ ᱢᱩᱥᱠᱤᱞ ᱜᱮᱭᱟ᱾ ᱚᱱᱟ ᱟᱹᱰᱤ ᱫᱩᱠ ᱞᱤᱧ ᱵᱩᱡᱷᱟᱹᱣᱮᱫᱼᱟ᱾ ᱟᱹᱞᱤᱧᱟᱜ ᱩᱯᱨᱩᱢ ᱫᱚ, ᱧᱩᱛᱩᱢ ᱫᱚ ᱦᱩᱭᱩᱜ ᱠᱟᱱᱟ ᱠᱤᱥᱩᱱ ᱢᱟᱨᱰᱤ᱾ ᱟᱹᱛᱩ? ᱟᱹᱛᱩ ᱯᱟᱴᱯᱩᱨ᱾ ᱟᱹᱞᱤᱧ ᱞᱤᱧ ᱟᱸᱡᱚᱢ ᱟᱠᱟᱫ ᱟᱹᱵᱤᱱᱟᱜ ᱢᱤᱫᱴᱮᱱ ᱡᱟᱛᱨᱟ ᱯᱟᱹᱴᱤ ᱨᱮ ᱨᱟᱢᱵᱟᱵᱩ ᱛᱟᱹᱠᱤᱱ ᱠᱤᱱ ᱮᱠᱴᱤᱝ ᱮᱫ ᱛᱟᱦᱮᱸᱫ᱾ ᱪᱮᱫ ᱵᱤᱱ ᱞᱟᱹᱭᱟ? ᱦᱳᱭ, ᱟᱹᱞᱤᱧᱟᱜ ᱯᱟᱹᱴᱤ ᱨᱮᱜᱮ, ᱟᱹᱞᱤᱧᱟᱜ ᱯᱟᱹᱴᱤ ᱧᱩᱛᱩᱢ ᱨᱮᱱᱟᱜ ᱦᱩᱭᱩᱜ ᱠᱟᱱᱟ ᱵᱟᱵᱟ ᱛᱤᱞᱠᱟᱹ ᱢᱟᱹᱡᱷᱤ ᱜᱟᱭᱟᱱ ᱜᱟᱶᱛᱟ ᱡᱟᱛᱨᱟᱵᱟᱨ ᱯᱟᱴᱯᱩᱨ, ᱵᱮᱛᱱᱚᱴᱤ, ᱢᱚᱭᱩᱨᱵᱷᱚᱸᱡᱽ ᱰᱤᱥᱴᱨᱤᱠᱴ᱾ ᱪᱮᱫ ᱵᱩᱦᱤ ᱛᱟᱦᱮᱸ ᱠᱟᱱᱟ? ᱟᱹᱠᱤᱱ ᱚᱠᱟ ᱨᱮ ᱮᱠᱴᱤᱝ? ᱩᱱᱠᱤᱱ ᱠᱤᱱ ᱮᱠᱴᱤᱝ ᱮᱫ ᱛᱟᱦᱮᱸᱫ ᱠᱟᱸᱜᱟᱲ᱾ ᱠᱟᱸᱜᱟᱲ ᱵᱩᱦᱤ ᱨᱮ ᱦᱤᱨᱳ ᱠᱤᱱ ᱨᱳᱞ ᱛᱟᱦᱮᱸᱫ᱾ ᱢᱮᱱ ᱞᱤᱰ ᱦᱤᱨᱳ ᱠᱤᱱ ᱨᱳᱞ ᱮᱫ ᱛᱟᱦᱮᱸᱫ᱾ ᱛᱤᱱᱟᱹᱜ ᱴᱤ ᱜᱟᱱ ᱯᱨᱟᱭᱤᱡᱽ ᱯᱮ ᱠᱚᱨᱟᱣ ᱞᱮᱫᱼᱟ? ᱯᱨᱟᱭ ᱢᱤᱱᱤᱢᱟᱢ ᱠᱚᱨᱟᱣ ᱢᱟ ᱟᱹᱰᱤ ᱜᱟᱱ ᱞᱮ ᱠᱚᱨᱟᱣ ᱞᱮᱜᱼᱟ, ᱚᱱᱟ ᱵᱷᱤᱛᱤᱨ ᱨᱮ ᱯᱨᱟᱭ 200 ᱴᱤ ᱯᱮᱱᱰᱮᱞ ᱨᱮ ᱡᱟᱦᱟᱸ ᱛᱤᱱᱟᱹᱜ ᱯᱨᱳᱜᱨᱟᱢ ᱟᱠᱟᱫ ᱞᱮ, ᱚᱸᱰᱮ ᱯᱩᱭᱞᱩ ᱥᱤᱨᱯᱟᱹ ᱠᱤᱱ ᱯᱷᱟᱥᱴ ᱯᱨᱟᱭᱤᱡᱽ ᱯᱮ ᱯᱷᱟᱥᱴ ᱯᱨᱟᱭᱤᱡᱽ ᱞᱮ ᱟᱹᱜᱩ ᱟᱠᱟᱫᱟ᱾ ᱪᱮᱫ ᱵᱤᱱ ᱢᱮᱱᱟ ᱨᱟᱢᱵᱟᱵᱩ ᱵᱤᱥᱚᱭ ᱛᱮ? ᱟᱫᱚ ᱪᱮᱫ ᱞᱤᱧ ᱢᱮᱱᱟ, ᱠᱷᱚᱵᱚᱨ ᱢᱟ ᱟᱹᱰᱤ ᱫᱩᱠ ᱨᱮᱭᱟᱜ ᱠᱟᱛᱷᱟ, ᱱᱚᱝᱠᱟ ᱞᱤᱧ ᱟᱸᱡᱚᱢ ᱠᱮᱜᱼᱟ᱾ ᱛᱚ ᱱᱚᱝᱠᱟ ᱱᱚᱝᱠᱟ ᱟᱫᱚ ᱟᱸᱡᱚᱢ ᱥᱚᱸᱜᱮ ᱥᱮᱛᱟᱜ ᱱᱚᱜᱼᱚᱭ ᱞᱤᱧ ᱥᱮᱴᱮᱨ ᱟᱠᱟᱱᱟ᱾ ᱟᱨ ᱟᱹᱰᱤ ᱫᱩᱠ ᱨᱮᱭᱟᱜ ᱠᱟᱛᱷᱟ, ᱱᱚᱰᱮ ᱟᱡ ᱢᱤᱫᱴᱟᱝ ᱦᱩᱰᱤᱧ ᱜᱤᱫᱽᱨᱟᱹ ᱢᱮᱱᱟᱭᱟ, ᱟᱫᱚ ᱧᱮᱞ ᱠᱟᱛᱮ ᱟᱹᱰᱤ ᱫᱩᱠ ᱞᱤᱧ ᱵᱩᱡᱷᱟᱹᱣ ᱠᱮᱜᱼᱟ᱾ ᱟᱫᱚ